ᱫᱤᱱ ᱜᱮᱧ ᱢᱮᱛᱟᱢᱟ, ᱢᱮᱛᱟᱢᱟ, ᱞᱟᱦᱟ ᱨᱮ ᱛᱩᱢᱫᱟᱜ ᱟᱞᱚᱢ ᱨᱩᱭᱟ ᱜᱚ, ᱞᱟᱦᱟ ᱨᱮ ᱛᱩᱢᱫᱟᱜ ᱟᱞᱚᱢ ᱨᱩᱭᱟ᱾ ᱫᱤᱱ ᱜᱮᱧ ᱢᱮᱛᱟᱢᱟ, ᱢᱮᱛᱟᱢᱟ, ᱫᱤᱱ ᱜᱮᱧ ᱢᱮᱛᱟᱢᱟ, ᱢᱮᱛᱟᱢᱟ, ᱞᱟᱦᱟ ᱨᱮ ᱛᱩᱢᱫᱟᱜ ᱟᱞᱚᱢ ᱨᱩᱭᱟ ᱜᱚ, ᱞᱟᱦᱟ ᱨᱮ ᱛᱩᱢᱫᱟᱜ ᱟᱞᱚᱢ ᱫᱤᱞ ᱪᱩᱲᱤ ᱱᱟᱥᱮᱧ ᱞᱟᱲᱟᱣᱟ᱾ ᱢᱟᱥᱮ ᱟᱢ ᱞᱟᱹᱜᱤᱫ ᱛᱮ ᱢᱚᱱᱮ ᱫᱚ ᱤᱧᱤᱧ ᱜᱚᱴᱟ ᱠᱮᱫ᱾ ᱭᱟ ᱟᱢ ᱨᱮᱜᱮ ᱡᱤᱣᱤ ᱫᱚᱧ ᱦᱟᱞᱟᱭ ᱠᱮᱫᱟ᱾ ᱢᱟᱥᱮ ᱟᱢ ᱞᱟᱹᱜᱤᱫ ᱛᱮ ᱢᱚᱱᱮ ᱫᱚ ᱤᱧᱤᱧ ᱜᱚᱴᱟ ᱠᱮᱫ᱾ ᱭᱟ ᱟᱢ ᱨᱮᱜᱮ ᱡᱤᱣᱤ ᱫᱚᱧ ᱦᱟᱞᱟᱭ ᱠᱮᱫᱟ᱾ ᱡᱷᱚᱢᱚᱨ ᱡᱷᱚᱢᱚᱨ ᱡᱟᱸᱜᱟ ᱨᱮᱱᱟᱜ ᱛᱚᱲᱟ ᱥᱟᱰᱮ ᱛᱮ, ᱛᱤᱦᱤ ᱨᱮᱱᱟᱜ ᱨᱮᱥᱢᱤ ᱪᱩᱲᱤ ᱱᱟᱥᱮᱧ ᱞᱟᱲᱟᱣᱟ᱾ ᱡᱷᱚᱢᱚᱨ ᱡᱷᱚᱢᱚᱨ ᱡᱟᱸᱜᱟ ᱨᱮᱱᱟᱜ ᱛᱚᱲᱟ ᱥᱟᱰᱮ ᱛᱮ, ᱛᱤᱦᱤ ᱨᱮᱱᱟᱜ ᱨᱮᱥᱢᱤ ᱪᱩᱲᱤ ᱱᱟᱥᱮᱧ ᱞᱟᱲᱟᱣᱟ᱾ ᱢᱟᱥᱮ ᱟᱢ ᱞᱟᱹᱜᱤᱫ ᱛᱮ ᱢᱚᱱᱮ ᱫᱚ ᱤᱧᱤᱧ ᱜᱚᱴᱟ ᱠᱮᱫ᱾ ᱭᱟ ᱟᱢ ᱨᱮᱜᱮ ᱡᱤᱣᱤ ᱫᱚᱧ ᱦᱟᱞᱟᱭ ᱠᱮᱫᱟ᱾ ᱢᱟᱥᱮ ᱟᱢ ᱞᱟᱹᱜᱤᱫ ᱛᱮ ᱢᱚᱱᱮ ᱫᱚ ᱤᱧᱤᱧ ᱜᱚᱴᱟ ᱠᱮᱫ᱾ ᱭᱟ ᱟᱢ ᱨᱮᱜᱮ ᱡᱤᱣᱤ ᱫᱚᱧ ᱦᱟᱞᱟᱭ ᱠᱮᱫᱟ᱾ ᱠᱟᱛᱷᱟ ᱢᱟ ᱤᱢᱟᱹᱧ ᱠᱟᱱᱟ ᱢᱟᱥᱮ ᱥᱟᱹᱨᱤ ᱥᱮ ᱱᱟᱥᱮ᱾ ᱞᱟᱸᱫᱟ ᱞᱟᱸᱫᱟ ᱛᱮᱢ ᱨᱩᱣᱟᱹᱲ ᱠᱟᱱᱟ ᱯᱟᱞᱮᱱ ᱮᱲᱮ ᱜᱮ᱾ ᱠᱟᱛᱷᱟ ᱢᱟ ᱤᱢᱟᱹᱧ ᱠᱟᱱᱟ ᱢᱟᱥᱮ ᱥᱟᱹᱨᱤ ᱥᱮ ᱱᱟᱥᱮ᱾ ᱞᱟᱸᱫᱟ ᱞᱟᱸᱫᱟ ᱛᱮᱢ ᱨᱩᱣᱟᱹᱲ ᱠᱟᱱᱟ ᱯᱟᱞᱮᱱ ᱮᱲᱮ ᱜᱮ᱾ ᱢᱟᱥᱮ ᱟᱢ ᱞᱟᱹᱜᱤᱫ ᱛᱮ ᱢᱚᱱᱮ ᱫᱚ ᱤᱧᱤᱧ ᱜᱚᱴᱟ ᱠᱮᱫ᱾ ᱭᱟ ᱟᱢ ᱨᱮᱜᱮ ᱡᱤᱣᱤ ᱫᱚᱧ ᱦᱟᱞᱟᱭ ᱠᱮᱫᱟ᱾ ᱢᱟᱥᱮ ᱟᱢ ᱞᱟᱹᱜᱤᱫ ᱛᱮ ᱢᱚᱱᱮ ᱫᱚ ᱤᱧᱤᱧ ᱜᱚᱴᱟ ᱠᱮᱫ᱾ ᱭᱟ ᱟᱢ ᱨᱮᱜᱮ ᱡᱤᱣᱤ ᱫᱚᱧ ᱦᱟᱞᱟᱭ ᱠᱮᱫᱟ᱾ ᱥᱟᱹᱨᱤᱜᱮ ᱫᱟᱫᱟ ᱟᱹᱰᱤ ᱜᱮᱦᱤᱨ ᱵᱮᱜᱮᱨ ᱫᱚᱞᱟᱝ ᱢᱟᱨᱥᱟᱞ ᱠᱮᱭᱟ᱾ ᱢᱟᱥᱮ ᱥᱟᱹᱨᱤᱜᱮ, ᱥᱟᱹᱨᱤᱜᱮ ᱫᱟᱫᱟ ᱟᱹᱰᱤ ᱜᱮᱦᱤᱨ ᱵᱮᱜᱮᱨ ᱫᱚᱞᱟᱝ ᱢᱟᱨᱥᱟᱞ ᱠᱮᱭᱟ᱾ ᱟᱢ ᱫᱚ ᱡᱩᱫᱤᱢ ᱪᱟᱸᱫᱚ ᱠᱚᱜᱼᱟ, ᱤᱧ ᱫᱚ ᱥᱟᱹᱨᱤᱜᱮ ᱤᱯᱤᱞ ᱠᱚᱜ᱾ ᱟᱢ ᱫᱚ ᱡᱩᱫᱤᱢ ᱪᱟᱸᱫᱚ ᱠᱚᱜᱼᱟ, ᱤᱧ ᱫᱚ ᱥᱟᱹᱨᱤᱜᱮ ᱤᱯᱤᱞ ᱠᱚᱜ᱾ ᱥᱟᱹᱨᱤᱜᱮ, ᱥᱟᱹᱨᱤᱜᱮ ᱫᱟᱫᱟ ᱟᱹᱰᱤ ᱜᱮᱦᱤᱨ ᱵᱮᱜᱮᱨ ᱫᱚᱞᱟᱝ ᱢᱟᱨᱥᱟᱞ ᱠᱮᱭᱟ᱾ ᱢᱟᱥᱮ ᱥᱟᱹᱨᱤᱜᱮ, ᱥᱟᱹᱨᱤᱜᱮ ᱫᱟᱫᱟ ᱟᱹᱰᱤ ᱜᱮᱦᱤᱨ ᱵᱮᱜᱮᱨ ᱫᱚᱞᱟᱝ ᱢᱟᱨᱥᱟᱞ ᱠᱮᱭᱟ᱾ ᱟᱢ ᱫᱚ ᱡᱩᱫᱤᱢ ᱫᱟᱨᱮ ᱠᱚᱜᱼᱟ, ᱤᱧ ᱫᱚ ᱥᱟᱹᱨᱤᱜᱮ ᱱᱟᱹᱲᱤ ᱠᱚᱜ᱾ ᱟᱢ ᱫᱚ ᱡᱩᱫᱤᱢ ᱫᱟᱨᱮ ᱠᱚᱜᱼᱟ, ᱤᱧ ᱫᱚ ᱥᱟᱹᱨᱤᱜᱮ ᱫᱟᱨᱮ ᱠᱚᱜ᱾ ᱥᱟᱹᱨᱤᱜᱮ, ᱥᱟᱹᱨᱤᱜᱮ ᱫᱟᱫᱟ, ᱟᱞᱟᱦ ᱡᱟᱹᱲᱤ ᱞᱮᱠᱟᱧ ᱱᱟᱹᱲᱤ ᱠᱚᱜᱼᱟ᱾ ᱥᱟᱹᱨᱤᱜᱮ, ᱥᱟᱹᱨᱤᱜᱮ ᱫᱟᱫᱟ, ᱟᱞᱟᱦ ᱡᱟᱹᱲᱤ ᱞᱮᱠᱟᱧ ᱱᱟᱹᱲᱤ ᱠᱚᱜᱼᱟ᱾ ᱟᱢ ᱫᱚ ᱡᱩᱫᱤᱢ ᱠᱟᱜᱚᱡᱽ ᱠᱚᱜᱼᱟ, ᱤᱧ ᱫᱚ ᱥᱟᱹᱨᱤᱜᱮ ᱠᱟᱹᱞᱤ ᱠᱚᱜ᱾ ᱟᱢ ᱫᱚ ᱡᱩᱫᱤᱢ ᱠᱟᱜᱚᱡᱽ ᱠᱚᱜᱼᱟ, ᱤᱧ ᱫᱚ ᱥᱟᱹᱨᱤᱜᱮ ᱠᱟᱹᱞᱤ ᱠᱚᱜ᱾ ᱥᱟᱹᱨᱤᱜᱮ, ᱥᱟᱹᱨᱤᱜᱮ ᱫᱟᱫᱟ, ᱟᱜᱟᱢ ᱨᱮᱭᱟᱜ ᱠᱟᱛᱷᱟᱧ ᱚᱦᱚᱞ ᱠᱚᱜᱼᱟ᱾ ᱥᱟᱹᱨᱤᱜᱮ, ᱥᱟᱹᱨᱤᱜᱮ ᱫᱟᱫᱟ, ᱟᱜᱟᱢ ᱨᱮᱭᱟᱜ ᱠᱟᱛᱷᱟᱧ ᱚᱦᱚᱞ ᱠᱚᱜᱼᱟ᱾ ᱟᱢ ᱫᱚ ᱡᱩᱫᱤᱢ ᱪᱟᱸᱫᱚ ᱠᱚᱜᱼᱟ, ᱤᱧ ᱫᱚ ᱥᱟᱹᱨᱤᱜᱮ ᱤᱯᱤᱞ ᱠᱚᱜ᱾ ᱟᱢ ᱫᱚ ᱡᱩᱫᱤᱢ ᱪᱟᱸᱫᱚ ᱠᱚᱜᱼᱟ, ᱤᱧ ᱫᱚ ᱥᱟᱹᱨᱤᱜᱮ ᱤᱯᱤᱞ ᱠᱚᱜ᱾ ᱥᱟᱹᱨᱤᱜᱮ, ᱥᱟᱹᱨᱤᱜᱮ ᱫᱟᱫᱟ ᱟᱹᱰᱤ ᱜᱮᱦᱤᱨ ᱵᱮᱜᱮᱨ ᱫᱚᱞᱟᱝ ᱢᱟᱨᱥᱟᱞ ᱠᱮᱭᱟ᱾ ᱥᱟᱹᱨᱤᱜᱮ, ᱥᱟᱹᱨᱤᱜᱮ ᱫᱟᱫᱟ ᱟᱹᱰᱤ ᱜᱮᱦᱤᱨ ᱵᱮᱜᱮᱨ ᱫᱚᱞᱟᱝ ᱢᱟᱨᱥᱟᱞ ᱠᱮᱭᱟ᱾ ᱴᱷᱤᱠᱟᱹᱱ ᱜᱮᱭᱟ, ᱪᱚᱞᱚ ᱵᱚᱱ ᱵᱟᱦᱟ ᱠᱚ ᱟᱹᱰᱤ ᱢᱚᱡᱽ, ᱟᱹᱰᱤ ᱢᱚᱡᱽ ᱵᱩᱡᱷᱟᱹᱜ ᱠᱟᱱᱟ ᱪᱚ ᱯᱟᱞᱮᱱ, ᱟᱹᱰᱤ ᱢᱚᱡᱽ, ᱟᱹᱰᱤ ᱨᱟᱹᱥᱠᱟᱹ ᱛᱮᱦᱮᱧᱟᱜ ᱱᱚᱣᱟ ᱨᱚᱢᱚᱡᱽ ᱟᱠᱷᱲᱟ ᱫᱚ, ᱦᱮᱸ ᱥᱮ? ᱦᱳᱭ, ᱦᱳᱭ, ᱛᱚᱵᱮ ᱪᱚᱞᱚ, ᱵᱷᱟᱹᱭ, ᱩᱰᱩᱨ ᱯᱟᱜ ᱥᱮᱨᱮᱧ ᱛᱟᱞᱟ ᱛᱮᱢᱟ ᱨᱟᱹᱥᱠᱟᱹᱭᱟ ᱯᱮ ᱦᱚᱲ ᱠᱚ, ᱡᱟᱦᱟᱸ ᱫᱚ ᱛᱮᱦᱮᱧ ᱢᱳᱵᱟᱭᱤᱞ ᱛᱟᱞᱟ ᱛᱮᱢᱟ ᱴᱷᱟᱹᱣᱠᱟᱹᱭᱮᱫ ᱛᱟᱦᱮᱸᱫ ᱫᱚ, ᱦᱮᱸ ᱥᱮ? ᱡᱟᱦᱟᱸ ᱫᱚ ᱛᱮᱦᱮᱧ ᱟᱹᱰᱤ ᱢᱚᱴᱟ ᱜᱤᱫᱽᱨᱟᱹ᱾ ᱦᱮᱸ ᱜᱤᱫᱽᱨᱟᱹ, ᱵᱮᱥᱤ ᱟᱞᱚᱢ ᱦᱤᱞᱟᱹᱜᱼᱟ, ᱦᱮᱸ᱾ ᱵᱟᱠᱷᱟᱡ ᱱᱚᱣᱟ ᱨᱟᱪᱟ ᱠᱚᱢ ᱞᱚᱥᱚᱫ ᱪᱟᱵᱟᱭᱟ᱾ ᱨᱟᱹᱯᱩᱫᱚᱜ ᱠᱟᱱᱟ ᱥᱮ ᱪᱮᱫ? ᱨᱟᱹᱯᱩᱫᱚᱜᱼᱟ, ᱵᱟᱠᱷᱟᱡ ᱜᱟᱯᱟ ᱱᱚᱰᱮ ᱦᱤᱞᱤ ᱛᱮᱠᱚ ᱦᱩᱲᱩ ᱠᱚ ᱛᱟᱥᱮᱭᱟ᱾ ᱦᱳᱭ, ᱦᱳᱭ᱾ ᱨᱟᱹᱯᱩᱫ ᱯᱟᱹᱯᱩᱫᱟᱢ, ᱦᱮᱸ᱾ ᱦᱮᱸ, ᱴᱷᱤᱠᱟᱹᱱ ᱜᱮᱭᱟ, ᱪᱚᱞᱚ᱾ ᱵᱷᱟᱹᱭ, ᱩᱰᱩᱨ ᱯᱟᱜ ᱥᱮᱨᱮᱧ ᱛᱟᱞᱟ ᱛᱮᱵᱚᱱ ᱨᱟᱹᱥᱠᱟᱹᱭᱟ᱾ ᱮᱠᱷᱚᱱ ᱟᱹᱰᱤ ᱟᱭᱢᱟ ᱥᱮᱨᱮᱧ ᱠᱚ ᱵᱟᱹᱠᱤ ᱢᱮᱱᱟᱜᱼᱟ᱾ ᱦᱚᱲ ᱠᱚ ᱡᱟᱦᱟᱸ ᱫᱚ ᱢᱳᱵᱟᱭᱤᱞ ᱛᱟᱞᱟ ᱛᱮᱵᱚᱱ ᱧᱮᱞ ᱟᱠᱟᱜᱼᱟ, ᱥᱴᱩᱰᱤᱭᱳ ᱵᱷᱟᱨᱥᱮᱱ ᱛᱟᱞᱟᱛᱮ᱾ ᱛᱚᱵᱮ ᱪᱚᱞᱚ, ᱥᱚᱨᱟᱥᱚᱨᱤ ᱛᱮᱦᱮᱧ ᱱᱚᱣᱟ ᱢᱮᱞᱟᱝᱠᱤ ᱪᱮᱛᱟᱱ ᱨᱮ ᱞᱟᱭᱤᱵᱷ ᱨᱮ ᱟᱯᱮ ᱠᱚ ᱥᱟᱢᱟᱝ ᱨᱮ ᱵᱷᱟᱹᱭ ᱩᱰᱩᱨ ᱯᱟᱜ ᱥᱮᱨᱮᱧ ᱛᱟᱞᱟ ᱛᱮᱵᱚᱱ ᱨᱟᱹᱥᱠᱟᱹᱭᱟ, ᱪᱚ, ᱦᱮᱸ ᱥᱮ? ᱪᱚᱞᱚ᱾ ᱫᱚᱝ ᱞᱟᱜᱽᱲᱮ ᱵᱟᱦᱟ ᱥᱚᱨᱦᱟᱭ ᱡᱚᱛᱚ ᱜᱮ ᱪᱚᱝ ᱛᱷᱟᱯᱚ ᱞᱮᱱ᱾ ᱟᱞᱟᱠ ᱡᱟᱹᱲᱤ ᱩᱡᱟᱹ ᱱᱟᱹᱲᱤ ᱡᱚᱛᱚ ᱜᱮ ᱪᱚᱝ ᱛᱷᱟᱯᱚ ᱞᱮᱱ᱾ ᱦᱟᱭ ᱨᱮ ᱱᱚᱣᱟ ᱫᱷᱟᱹᱨᱛᱤ ᱯᱩᱨᱤ ᱩᱞᱟᱹᱴ ᱠᱟᱪᱷᱟᱲᱮ᱾ ᱦᱟᱭ ᱨᱮ ᱱᱚᱣᱟ ᱫᱷᱟᱹᱨᱛᱤ ᱯᱩᱨᱤ ᱩᱞᱟᱹᱴ ᱠᱟᱪᱷᱟᱲᱮ᱾ ᱴᱷᱤᱠᱟᱹᱱ ᱜᱮᱭᱟ᱾ ᱪᱚᱞᱚ, ᱟᱹᱰᱤ ᱢᱚᱡᱽ ᱵᱩᱡᱷᱟᱹᱜ ᱠᱟᱱᱟ ᱪᱚ, ᱦᱮᱸ ᱥᱮ? ᱟᱹᱰᱤ ᱢᱚᱡᱽ ᱜᱮ ᱵᱩᱡᱷᱟᱹᱜ ᱠᱟᱱᱟ ᱯᱮ ᱦᱚᱲ ᱠᱚ᱾ ᱱᱩᱠᱩ ᱱᱤᱛᱚᱜ ᱡᱟᱦᱟᱸᱭ ᱢᱟᱹᱭ ᱛᱟᱠᱚ ᱠᱚ ᱦᱮᱡ ᱞᱮᱱᱟ, ᱟᱞᱮ ᱠᱚ ᱜᱚᱲᱚᱣᱟᱫ ᱞᱮᱭᱟ, ᱟᱹᱰᱤ ᱢᱚᱡᱽ, ᱦᱮᱸ ᱥᱮ? ᱟᱫᱚ ᱚᱱᱠᱟ ᱞᱮᱠᱟᱛᱮ ᱢᱮᱱᱟ ᱯᱮ ᱦᱚᱲ ᱠᱚ ᱡᱚᱛᱚ ᱜᱮᱵᱚᱱ ᱨᱟᱹᱥᱠᱟᱹᱭᱟ, ᱦᱳᱭ ᱥᱮ? ᱡᱚᱛᱚ ᱜᱮᱵᱚᱱ ᱨᱟᱹᱥᱠᱟᱹᱭᱟ ᱛᱮᱦᱮᱧ ᱱᱚᱣᱟ ᱨᱚᱢᱚᱡᱽ ᱟᱠᱷᱲᱟ ᱨᱮ᱾ ᱯᱮ ᱦᱚᱲ ᱠᱚ ᱟᱞᱮ ᱡᱮᱢᱚᱱ ᱥᱟᱺᱜᱤᱧ ᱫᱤᱥᱚᱢ ᱠᱷᱚᱱ ᱞᱮ ᱦᱮᱡ ᱟᱠᱟᱱᱟ, ᱟᱞᱮ ᱦᱚᱸ ᱜᱚᱲᱚ ᱟᱞᱮ ᱯᱮ, ᱟᱯᱮ ᱦᱚᱸᱞᱮ ᱨᱟᱹᱥᱠᱟᱹ ᱦᱚᱪᱚ ᱯᱮᱭᱟ, ᱦᱮᱸ ᱥᱮ? ᱛᱚᱵᱮ ᱪᱚᱞᱚ, ᱵᱷᱟᱹᱭ ᱚᱱᱩᱨᱩᱯᱟ ᱦᱟᱜ ᱥᱮᱨᱮᱧ ᱛᱟᱞᱟ ᱛᱮᱵᱚᱱ ᱨᱟᱹᱥᱠᱟᱹᱭᱟ, ᱟᱨᱦᱚᱸ ᱟᱹᱰᱤ ᱟᱭᱢᱟ ᱥᱮᱨᱮᱧ ᱠᱚ ᱢᱮᱱᱟᱜ ᱜᱮᱭᱟ, ᱦᱳᱭ ᱥᱮ? ᱪᱚᱞᱚ᱾ ᱵᱟᱹᱴᱤ ᱫᱟᱠᱟᱧ ᱥᱟᱢᱟᱝ ᱞᱮᱠᱷᱟᱱ ᱟᱢᱟᱜ ᱨᱩᱯ ᱜᱮ ᱧᱮᱞ ᱧᱟᱢ ᱛᱟᱢᱟ᱾ ᱮ ᱜᱟᱛᱮ, ᱥᱮᱫᱟᱭ ᱜᱟᱛᱮ, ᱟᱢ ᱜᱮ ᱩᱭᱦᱟᱹᱨ ᱢᱮ᱾ ᱮ ᱜᱟᱛᱮ, ᱥᱮᱫᱟᱭ ᱜᱟᱛᱮ, ᱟᱢ ᱜᱮ ᱩᱭᱦᱟᱹᱨ ᱢᱮ᱾ ᱟᱪᱪᱷᱟ, ᱟᱨ ᱢᱤᱫᱴᱟᱝ ᱛᱟᱦᱮᱸ ᱞᱮᱱ ᱯᱮ, ᱟᱨ ᱢᱤᱫᱴᱟᱝ, ᱟᱨ ᱢᱤᱫᱴᱟᱝ ᱨᱮ, ᱦᱳᱭ᱾ ᱟᱨ ᱢᱤᱫᱴᱟᱝ ᱮᱱᱮᱡ ᱯᱮ, ᱟᱹᱰᱤ ᱢᱚᱡᱽ ᱵᱩᱡᱷᱟᱹᱜ ᱠᱟᱱᱟ ᱜᱤᱫᱽᱨᱟᱹ᱾ ᱥᱟᱹᱨᱤ ᱠᱟᱛᱷᱟᱧ ᱢᱮᱱᱟ, ᱡᱷᱚᱛᱚ ᱜᱮ ᱢᱤᱫ ᱥᱟᱶ ᱛᱮᱵᱚᱱ ᱨᱟᱹᱥᱠᱟᱹᱭᱟ᱾ ᱟᱨ ᱮ ᱵᱤᱴᱤ, ᱮᱱᱮᱡ ᱫᱚ ᱮᱱᱮᱡ ᱯᱮ, ᱫᱤᱥᱚᱢ ᱫᱟᱬᱟᱱ ᱯᱮ, ᱟᱨ ᱢᱚᱬᱮ ᱛᱩᱨᱩᱭ ᱜᱚᱴᱟᱝ ᱴᱷᱮᱱ ᱡᱟᱶᱟᱭᱚᱜ ᱯᱮ᱾ ᱱᱚᱝᱠᱟ ᱞᱮ ᱫᱟᱞ ᱯᱮ ᱫᱚ ᱜᱤᱫᱽᱨᱟᱹ ᱮᱸᱜᱟᱛᱮ᱾ ᱵᱟᱝ, ᱱᱟᱦᱟᱜ ᱡᱩᱜᱽ ᱨᱮᱱ ᱠᱩᱲᱤ ᱜᱤᱫᱽᱨᱟᱹ ᱫᱚ ᱟᱞᱚᱢ ᱢᱮᱛᱟ ᱠᱚᱣᱟ, ᱦᱮᱸ ᱥᱮ? ᱠᱟᱹᱡ ᱪᱩᱞᱩᱝ ᱠᱚ ᱵᱷᱟᱭᱨᱟᱞ ᱞᱮᱱ ᱠᱷᱟᱱ ᱜᱮ ᱜᱤᱫᱽᱨᱟᱹ ᱮᱸᱜᱟᱛ ᱫᱚ ᱥᱤᱜᱟᱨᱮᱴ ᱧᱩ ᱠᱟᱛᱮ ᱠᱚ ᱞᱟᱠᱟ ᱞᱟᱠᱟᱭᱟ᱾ ᱮ ᱵᱤᱴᱤ, ᱟᱯᱮ ᱫᱚ ᱟᱞᱚᱯᱮ ᱞᱟᱠᱟᱭᱟ, ᱦᱳᱭ᱾ ᱦᱮᱸ, ᱪᱚᱞᱚ ᱯᱮ, ᱪᱚᱞᱚ, ᱢᱟᱹᱭ ᱚᱱᱩᱨᱩᱯᱟ ᱦᱟᱜ ᱱᱤᱭᱟᱹ ᱜᱮ ᱢᱩᱪᱟᱹᱫ ᱥᱮᱨᱮᱧ ᱠᱟᱱᱟ, ᱦᱮᱸ ᱥᱮ? ᱢᱟᱹᱭ ᱚᱱᱩᱨᱩᱯᱟ ᱦᱟᱜ ᱱᱤᱭᱟᱹ ᱜᱮ ᱢᱩᱪᱟᱹᱫ ᱥᱮᱨᱮᱧ ᱯᱮ ᱦᱚᱲ ᱠᱚ, ᱢᱩᱪᱟᱹᱫ ᱥᱮᱨᱮᱧ ᱛᱟᱞᱟ ᱛᱮᱵᱚᱱ ᱨᱟᱹᱥᱠᱟᱹᱭᱟ ᱪᱚ᱾ ᱟᱨ ᱡᱟᱦᱟᱸᱭ ᱫᱚ ᱢᱟᱹᱭ ᱛᱟᱠᱚ ᱰᱟᱱᱥ ᱞᱟᱹᱜᱤᱫ ᱤᱪᱪᱷᱟᱹ ᱢᱮᱱᱟᱜ ᱛᱟᱵᱚᱱᱟ, ᱟᱯᱮ ᱫᱚ ᱥᱟᱯᱲᱟᱣ ᱨᱮᱯᱮ ᱛᱟᱦᱮᱱᱟ, ᱦᱳᱭ᱾ ᱭᱟ, ᱱᱚᱣᱟ ᱫᱷᱟᱨᱮ ᱠᱚᱲᱟ ᱠᱚ ᱚᱠᱟᱭᱮᱱᱟ ᱠᱚ, ᱮᱱᱮᱡ ᱠᱚᱲᱟ ᱠᱚ, ᱭᱳ? ᱟᱹᱰᱤ ᱢᱚᱡᱽ ᱠᱚᱲᱟ ᱠᱟᱱᱟ ᱯᱮ ᱫᱟᱫᱟ, ᱥᱟᱹᱨᱤ ᱠᱟᱛᱷᱟᱧ ᱢᱮᱱᱟ᱾ ᱭᱟ, ᱤᱧ ᱥᱟᱞᱟᱜ ᱢᱤᱫ ᱫᱷᱟᱣ ᱜᱨᱤᱱ ᱨᱩᱢ ᱨᱮᱯᱮ ᱧᱮᱯᱮᱞᱟ, ᱦᱳᱭ᱾ ᱯᱚᱲᱛᱟ ᱦᱚᱪᱚ ᱯᱮᱭᱟᱹᱧ, ᱦᱳᱭ ᱥᱮ? ᱮᱠᱫᱚᱢ, ᱮᱠᱫᱚᱢ᱾ ᱦᱮᱸ, ᱴᱷᱤᱠ ᱜᱮᱭᱟ, ᱪᱚᱞᱚ᱾ ᱢᱟᱹᱭ ᱚᱱᱩᱨᱩᱯᱟ ᱦᱟᱜ ᱱᱤᱭᱟᱹ ᱜᱮ ᱢᱩᱪᱟᱹᱫ ᱥᱮᱨᱮᱧ ᱠᱟᱱᱟ, ᱢᱩᱪᱟᱹᱫ ᱥᱮᱨᱮᱧ ᱛᱟᱞᱟ ᱛᱮᱵᱚᱱ ᱨᱟᱹᱥᱠᱟᱹᱭᱟ, ᱦᱳᱭ᱾ ᱮᱠᱫᱚᱢ᱾ ᱮ ᱵᱤᱴᱤ, ᱮᱱᱮᱡ ᱫᱚᱯᱮ ᱮᱱᱮᱡ ᱫᱟ, ᱡᱟᱶᱟᱭ ᱛᱟᱠᱚ ᱯᱮ ᱢᱮᱱ ᱠᱟᱫ ᱠᱚᱣᱟ ᱛᱚ ᱡᱮ ᱱᱚᱰᱮ ᱯᱮ ᱮᱱᱮᱡ ᱫᱟ? ᱵᱟᱠᱷᱟᱡ ᱡᱟᱶᱟᱭ ᱛᱟᱠᱚ ᱱᱚᱝᱠᱟ ᱠᱚ ᱫᱟᱞ ᱯᱮᱭᱟ ᱥᱮᱛᱟᱜ ᱨᱮ ᱜᱤᱫᱽᱨᱟᱹ᱾ ᱤᱧ ᱫᱚ ᱵᱟᱹᱧ ᱫᱚᱜ ᱫᱟᱲᱮ ᱠᱮᱯᱮᱭᱟ᱾ ᱟᱹᱣᱨᱤ ᱠᱚ ᱧᱟᱢ ᱠᱚᱣᱟ ᱱᱩᱠᱩ ᱫᱚ᱾ ᱦᱮᱸ ᱪᱚᱝ᱾ ᱤᱧ ᱫᱚ ᱵᱟᱹᱧ ᱯᱟᱹᱛᱭᱟᱹᱜ᱾ ᱵᱟᱯᱮ ᱧᱟᱢ ᱠᱟᱜ ᱠᱚᱣᱟ ᱥᱮ? ᱵᱟᱝ, ᱵᱟᱝ᱾ ᱵᱟᱹᱧ ᱯᱟᱹᱛᱭᱟᱹᱜ ᱠᱟᱱᱟ᱾ ᱛᱚ ᱪᱚᱞᱚ᱾ ᱦᱮᱸ᱾ ᱪᱚᱞᱚ, ᱪᱚᱞᱚ᱾ ᱡᱟᱱᱟᱢ ᱢᱟᱲᱟᱝ ᱨᱮ ᱩᱯᱨᱩᱢ ᱵᱟᱝ ᱛᱟᱦᱮᱸ ᱠᱟᱱ᱾ ᱪᱤᱠᱟᱹ ᱞᱮᱠᱟ ᱛᱮᱞᱟᱝ ᱧᱟᱯᱟᱢ ᱮᱱᱟ ᱜᱚ? ᱪᱤᱠᱟᱹ ᱞᱮᱠᱟ ᱛᱮᱞᱟᱝ ᱧᱟᱯᱟᱢ ᱮᱱᱟ? ᱴᱷᱤᱠᱟᱹᱱ ᱜᱮᱭᱟ᱾ ᱦᱮᱸ᱾ ᱨᱮᱰᱮᱫᱚᱜ ᱠᱟᱱ ᱫᱚᱧ ᱜᱤᱫᱽᱨᱟᱹ᱾ ᱦᱮᱸ, ᱴᱷᱤᱠᱟᱹᱱ ᱜᱮᱭᱟ, ᱪᱚᱞᱚ᱾ ᱯᱮ ᱦᱚᱲ ᱠᱚ ᱢᱟᱹᱭ ᱚᱱᱩᱨᱩᱯᱟ ᱥᱮᱨᱮᱧ ᱛᱟᱞᱟ ᱛᱮᱵᱚᱱ ᱨᱟᱹᱥᱠᱟᱹ ᱠᱮᱜᱼᱟ ᱪᱚ, ᱦᱮᱸ ᱥᱮ? ᱛᱚᱵᱮ ᱫᱮᱞᱟ ᱵᱚᱱ ᱯᱮ ᱦᱚᱲ ᱠᱚ, ᱱᱩᱠᱩ ᱢᱟᱹᱫᱟᱹᱲᱤᱭᱟᱹ ᱠᱚᱲᱟ ᱠᱚ ᱢᱤᱫ ᱡᱚᱦᱚᱜ ᱵᱚᱱ ᱡᱤᱨᱟᱹᱣ ᱧᱚᱜ ᱠᱚᱣᱟ, ᱦᱳᱭ ᱥᱮ? ᱱᱩᱠᱩ ᱢᱟᱹᱫᱟᱹᱲᱤᱭᱟᱹ ᱠᱚᱲᱟ ᱠᱚ ᱢᱤᱫ ᱡᱚᱦᱚᱜ ᱵᱚᱱ ᱡᱤᱨᱟᱹᱣ ᱠᱚᱣᱟ, ᱪᱮᱫᱟᱜ ᱥᱮ ᱯᱮ ᱦᱚᱲ ᱠᱚ ᱱᱩᱠᱩ ᱦᱚᱸ ᱟᱹᱰᱤ ᱡᱳᱨ ᱠᱚ ᱠᱚᱥᱴᱚ ᱟᱠᱟᱱᱟ, ᱟᱹᱰᱤ ᱡᱳᱨ ᱠᱚ ᱠᱚᱥᱴᱚ ᱟᱠᱟᱱᱟ ᱯᱮ ᱦᱚᱲ ᱠᱚ᱾ ᱥᱟᱹᱨᱤ ᱠᱟᱛᱷᱟ, ᱱᱩᱠᱩ ᱫᱚ ᱯᱩᱨᱟᱹ ᱠᱷᱟᱹᱥᱤ ᱡᱤᱞ ᱠᱟᱱᱟ ᱠᱚ᱾ ᱦᱮ ᱪᱟᱸᱫᱚ, ᱟᱹᱰᱤ ᱡᱳᱨ ᱠᱚ ᱥᱤᱵᱤᱞᱟ᱾ ᱱᱩᱠᱩ ᱪᱷᱟᱲᱟ ᱢᱚᱡᱽ ᱜᱮ ᱵᱟᱝ ᱵᱩᱡᱷᱟᱹᱜᱼᱟ, ᱦᱮᱸ ᱥᱮ? ᱛᱚᱵᱮ ᱪᱚᱞᱚ, ᱱᱩᱠᱩ ᱢᱤᱫ ᱡᱚᱦᱚᱜ ᱵᱚᱱ ᱡᱤᱨᱟᱹᱣ᱾